ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱟᱵᱚ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱛᱷᱩᱛᱤ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱡᱷᱟᱨ ᱫᱟᱜ ᱛᱟᱯᱟᱱ ᱫᱟᱜ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱹᱦᱤ ᱠᱟᱜ ᱢᱟ᱾ ᱡᱷᱟᱨ ᱫᱟᱜ ᱛᱟᱯᱟᱱ ᱫᱟᱜ, ᱱᱚᱣᱟ ᱫᱚ ᱵᱚᱸᱜᱟ ᱵᱩᱨᱩ ᱵᱟᱠᱷᱮᱲ ᱠᱟᱛᱷᱟ ᱠᱟᱱᱟ᱾ ᱟᱨ ᱱᱚᱣᱟ ᱫᱚ ᱩᱱ ᱨᱮᱜᱮ ᱵᱟᱠᱷᱮᱲᱚᱜᱼᱟ ᱡᱮᱠᱷᱚᱱ ᱜᱮ ᱫᱷᱚᱨᱚᱢ ᱨᱮᱱᱟᱜ ᱦᱟᱺᱰᱤ ᱪᱚᱰᱚᱨᱚᱜᱼᱟ᱾ ᱟᱨ ᱫᱷᱚᱨᱚᱢ ᱨᱮᱱᱟᱜ ᱦᱟᱺᱰᱤ ᱫᱚ ᱚᱱᱟ ᱜᱮ ᱦᱩᱭᱩᱜᱼᱟ ᱡᱟᱦᱟᱸ ᱱᱮᱭᱟᱢ ᱱᱮᱢᱟᱪᱟᱨ ᱨᱮ ᱛᱟᱦᱮᱸ ᱠᱟᱛᱮ, ᱛᱳᱯᱳ ᱯᱷᱟᱨᱪᱟ ᱠᱟᱛᱮ, ᱵᱚᱸᱜᱟ ᱚᱲᱟᱜ ᱜᱮᱡ ᱜᱩᱨᱤᱡ ᱠᱟᱛᱮ, ᱱᱟᱯᱟᱭ ᱛᱮᱠᱮ ᱥᱚᱵᱚᱫ ᱯᱷᱟᱨᱪᱟ ᱞᱩᱜᱽᱲᱤ ᱛᱮ ᱩᱯᱟᱹᱥᱟ ᱛᱤᱨᱟᱹᱥᱟ ᱨᱮ ᱛᱟᱦᱮᱸ ᱠᱟᱛᱮ, ᱡᱟᱦᱟᱸ ᱦᱟᱺᱰᱤ ᱟᱵᱚᱨᱮᱱ ᱛᱤᱨᱞᱟᱹ ᱠᱚ ᱱᱟᱣᱟ ᱴᱩᱠᱩᱡ ᱨᱮᱠᱚ ᱫᱚᱦᱚᱭᱟ, ᱚᱱᱟᱜᱮ ᱫᱷᱚᱨᱚᱢ ᱨᱮᱱᱟᱜ ᱦᱟᱺᱰᱤ ᱫᱚᱵᱚᱱ ᱢᱮᱱ ᱫᱟᱲᱮᱭᱟᱜᱼᱟ᱾ ᱟᱨ ᱚᱱᱟ ᱦᱟᱺᱰᱤ ᱫᱚ ᱱᱮᱰᱟ ᱢᱟᱦᱟ ᱵᱚᱸᱜᱟᱱ ᱫᱤᱱ ᱨᱮ ᱚᱱᱟ ᱦᱟᱺᱰᱤ ᱫᱚ ᱛᱤ ᱛᱮᱜᱮ ᱡᱷᱟᱨᱟᱣ ᱩᱰᱩᱝ ᱠᱟᱛᱮ ᱵᱟᱹᱴᱤ ᱨᱮᱵᱚ ᱫᱚᱦᱚᱭᱟ᱾ ᱟᱨ ᱚᱱᱟ ᱫᱚ ᱥᱟᱨᱡᱚᱢ ᱥᱟᱠᱟᱢ ᱯᱷᱩᱲᱩᱜ ᱨᱮᱜᱮ ᱵᱚ ᱪᱚᱰᱚᱨᱟ, ᱥᱮ ᱯᱷᱩᱲᱩᱜ ᱛᱮᱜᱮ ᱵᱚᱱ ᱪᱚᱰᱚᱨᱟ᱾ ᱚᱠᱚᱭ ᱠᱚᱫᱚ ᱢᱚᱬᱮ ᱜᱚᱴᱟᱝ ᱯᱷᱩᱲᱩᱜ ᱨᱮᱵᱚᱱ ᱪᱚᱰᱚᱨᱟ ᱟᱨ ᱚᱠᱚᱭ ᱠᱚᱫᱚ ᱯᱮᱭᱟ ᱯᱷᱩᱲᱩᱜ ᱨᱮᱦᱚᱸ ᱵᱚᱱ ᱪᱚᱰᱚᱨ ᱜᱮᱭᱟ᱾ ᱟᱫᱚ ᱪᱚᱰᱚᱨ ᱚᱠᱛᱚ ᱡᱚᱠᱷᱚᱱ ᱟᱵᱚ ᱜᱮᱵᱚ ᱵᱟᱠᱷᱮᱲᱟ, ᱱᱮ ᱜᱚᱸᱥᱟᱭ, ᱡᱷᱟᱨ ᱫᱟᱜ ᱛᱟᱯᱟᱱ ᱫᱟᱜ ᱞᱮ ᱮᱢ ᱟᱯᱮ ᱪᱟᱞ ᱟᱯᱮ ᱠᱟᱱᱟ᱾ ᱱᱚᱣᱟ ᱠᱟᱛᱷᱟ ᱨᱮᱫᱚ ᱱᱚᱣᱟ ᱜᱮ ᱵᱩᱡᱷᱟᱹᱜ ᱠᱟᱱᱟ ᱡᱮ ᱱᱚᱣᱟ ᱫᱚ ᱛᱤ ᱠᱟᱹᱴᱩᱵ ᱛᱮᱵᱚ ᱛᱟᱹᱯᱩᱜ ᱥᱮᱵᱚᱱ ᱡᱷᱟᱨᱟᱣ ᱩᱰᱩᱝ ᱮᱫ ᱛᱮ ᱱᱚᱣᱟ ᱫᱚ ᱡᱷᱟᱨᱟᱣ ᱫᱟᱜ ᱥᱮ ᱛᱟᱹᱯᱩᱜ ᱩᱰᱩᱝ ᱫᱟᱜ ᱵᱚᱱ ᱢᱮᱱ ᱫᱟᱲᱮᱭᱟᱜ ᱠᱟᱱᱟ ᱥᱮᱵᱚᱱ ᱵᱟᱠᱷᱮᱲ ᱥᱟᱞᱟᱜ ᱮᱫ ᱠᱟᱱᱟ᱾ ᱟᱨ ᱱᱚᱣᱟ ᱦᱟᱺᱰᱤ ᱪᱚᱰᱚᱨ ᱵᱤᱱᱛᱤ ᱵᱟᱠᱷᱮᱲ ᱫᱚ ᱥᱟᱹᱨᱤ ᱫᱷᱚᱨᱚᱢ ᱡᱚᱢᱥᱤᱢ ᱵᱤᱱᱛᱤ ᱨᱮᱜᱮ ᱵᱚᱱ ᱧᱟᱢᱟ᱾ ᱚᱱᱟ ᱢᱟᱨᱟᱝ ᱵᱩᱨᱩ ᱜᱮᱭ ᱮᱛᱚᱦᱚᱵ ᱞᱮᱫᱟ᱾ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱ ᱜᱮ ᱪᱚᱰᱚᱨ ᱦᱚᱪᱚ ᱞᱮᱫ ᱠᱤᱱᱟᱭ᱾ ᱩᱫᱽᱫᱮᱥᱥᱚ ᱫᱚ ᱱᱚᱣᱟ ᱜᱮ, ᱫᱷᱟᱹᱨᱛᱤ ᱨᱮ ᱟᱵᱚ ᱢᱟᱹᱱᱢᱤ ᱵᱚᱱ ᱵᱟᱲᱦᱟᱣᱚᱜ ᱢᱟ᱾ ᱟᱫᱚ ᱱᱚᱣᱟ ᱨᱮ ᱠᱚᱛᱚᱠ ᱵᱩᱫᱽᱫᱷᱤᱡᱤᱵᱤ ᱦᱚᱲ ᱫᱚ ᱱᱚᱣᱟ ᱡᱷᱟᱨ ᱫᱟᱜ ᱛᱟᱯᱟᱱ ᱫᱟᱜ ᱫᱚ ᱵᱩᱨᱩ ᱡᱷᱟᱨᱱᱟ ᱫᱟᱜ ᱥᱟᱞᱟᱜ ᱠᱚ ᱛᱩᱞᱩᱡ ᱮᱫ ᱛᱟᱵᱚᱱᱟ᱾ ᱟᱫᱚ ᱚᱱᱟ ᱫᱚ ᱵᱟᱝ ᱫᱚ ᱥᱟᱨᱱᱟ ᱫᱷᱚᱨᱚᱢ ᱟᱹᱨᱤ ᱛᱮᱠᱚ ᱢᱮᱱᱮᱫ ᱛᱟᱵᱚᱱᱟ᱾ ᱟᱫᱚ ᱯᱟᱞᱮᱱ ᱚᱱᱠᱟ ᱫᱚ ᱵᱩᱨᱩ ᱡᱷᱟᱨᱱᱟ ᱫᱟᱜ ᱨᱮᱱᱟᱜ ᱵᱚᱸᱜᱟ ᱵᱩᱨᱩ ᱵᱟᱠᱷᱮᱲ ᱜᱮ ᱥᱟᱨᱱᱟ ᱯᱩᱛᱷᱤ ᱠᱚᱨᱮ ᱜᱮ ᱫᱟᱜ ᱵᱚᱸᱜᱟ ᱨᱮᱱᱟᱜ ᱵᱟᱠᱷᱮᱲ ᱫᱚ ᱚᱞ ᱢᱮᱱᱟᱜ ᱛᱟᱵᱚᱱᱟ? ᱥᱮ ᱩᱱᱠᱩ ᱵᱩᱫᱽᱫᱷᱤᱡᱤᱵᱤ ᱦᱚᱲ ᱫᱚ ᱦᱟᱺᱰᱤ ᱵᱟᱹᱜᱤ ᱟᱨ ᱦᱟᱺᱰᱤ ᱵᱟᱝ ᱪᱚᱰᱚᱨ ᱦᱚᱪᱚ ᱠᱷᱟᱹᱛᱤᱨ ᱜᱮᱪᱚ ᱱᱚᱣᱟ ᱡᱷᱟᱨ ᱫᱟᱜ, ᱛᱟᱯᱟᱱ ᱫᱟᱜ ᱵᱟᱠᱷᱮᱲ ᱫᱚ ᱵᱩᱨᱩ ᱡᱷᱟᱨᱱᱟ ᱫᱟᱜ ᱥᱮᱫ ᱜᱮᱠᱚ ᱜᱚᱦᱚᱲ ᱤᱫᱤᱭᱮᱫ ᱛᱟᱵᱚᱱᱟ? ᱱᱚᱣᱟ ᱫᱚ ᱯᱟᱞᱮᱱ ᱱᱚᱣᱟ ᱱᱟᱣᱟ ᱟᱹᱨᱤ ᱜᱮᱠᱚ ᱛᱮᱭᱟᱨᱮᱫ ᱛᱟᱵᱚᱱᱟ᱾ ᱟᱨ ᱱᱟᱦᱟᱜ ᱨᱮᱱ ᱡᱩᱣᱟᱹᱱ ᱠᱚ ᱠᱚᱦᱚᱸ ᱚᱱᱟ ᱥᱤᱠᱷᱱᱟᱹᱛ ᱜᱮᱠᱚ ᱮᱢᱟ ᱠᱚ ᱠᱟᱱᱟ᱾ ᱤᱧ ᱫᱚ ᱟᱫᱚ ᱱᱚᱣᱟ ᱨᱟᱯᱟᱪᱟᱜ ᱨᱮᱫᱚ ᱵᱟᱹᱧ ᱥᱮᱞᱮᱫᱚᱜ ᱠᱟᱱᱟ᱾ ᱛᱚᱵᱮ ᱱᱚᱣᱟ ᱫᱩᱧ ᱢᱮᱱᱟ, ᱦᱟᱺᱰᱤ ᱫᱚ ᱢᱟᱨᱟᱝ ᱵᱩᱨᱩ ᱜᱮ ᱥᱤᱨᱡᱟᱹᱣ ᱦᱚᱴᱚ ᱟᱠᱟᱫ ᱵᱚᱱᱟᱭ᱾ ᱟᱨ ᱦᱟᱺᱰᱤ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱢᱤᱫ ᱟᱭᱰᱮᱱᱴᱤᱴᱤ ᱜᱮ ᱠᱟᱱᱟ᱾ ᱚᱱᱟ ᱨᱮᱜᱮ ᱟᱵᱚᱣᱟᱜ ᱥᱚᱢᱟᱡᱽ ᱨᱮᱱᱟᱜ ᱢᱤᱫ ᱩᱯᱨᱩᱢ ᱦᱚᱸ ᱩᱫᱩᱜ ᱫᱚᱦᱚ ᱢᱮᱱᱟᱜ ᱛᱟᱵᱚᱱᱟ᱾ ᱪᱮᱫᱟᱜ ᱥᱮ ᱡᱟᱱᱟᱢ ᱮᱛᱚᱦᱚᱵ ᱠᱷᱚᱱ, ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮ ᱜᱩᱡᱩᱜ ᱵᱩᱨᱩᱜ, ᱮᱠᱫᱚᱢ ᱵᱷᱟᱸᱰᱟᱱ ᱦᱟᱹᱵᱤᱡ ᱦᱚᱸ ᱦᱟᱺᱰᱤ ᱨᱮᱱᱟᱜ ᱪᱚᱞᱚᱱ ᱫᱚ ᱢᱮᱱᱟᱜ ᱛᱟᱵᱚᱱᱟ᱾ ᱟᱫᱚ ᱦᱟᱺᱰᱤ ᱫᱚ ᱚᱠᱚᱭᱮ ᱵᱟᱰᱟᱭᱟ ᱪᱮᱫ ᱡᱤᱱᱤᱥ ᱠᱟᱱᱟ? ᱚᱠᱚᱭᱮ ᱵᱚᱸᱜᱟᱭᱟ ᱩᱱᱤᱜᱮ ᱵᱟᱰᱟᱭᱟᱭ ᱚᱠᱟ ᱞᱮᱠᱟ ᱪᱚᱰᱚᱨ ᱦᱩᱭᱩᱜᱼᱟ ᱥᱮ ᱵᱚᱸᱜᱟ ᱦᱩᱭᱩᱜᱼᱟ, ᱟᱨ ᱚᱠᱟ ᱞᱮᱠᱟ ᱵᱟᱠᱷᱮᱲ ᱦᱩᱭᱩᱜᱼᱟ ᱩᱱᱤᱜᱮᱭ ᱵᱟᱰᱟᱭᱟ᱾ ᱟᱨ ᱩᱱᱤᱜᱮ ᱵᱟᱠᱷᱮᱲ ᱫᱚ ᱵᱟᱭ ᱵᱤᱠᱨᱤᱛᱤ ᱦᱚᱪᱚᱣᱟᱜᱼᱟ᱾ ᱦᱟᱺᱰᱤ ᱫᱚ ᱚᱠᱚᱭᱮ ᱧᱩᱭᱟ ᱩᱱᱤ ᱫᱚᱭ ᱧᱩᱭ ᱜᱮᱭᱟ, ᱚᱠᱚᱭᱮ ᱵᱚᱸᱜᱟᱭᱟ ᱩᱱᱤ ᱫᱚᱭ ᱵᱚᱸᱜᱟᱭ ᱜᱮᱭᱟ, ᱚᱠᱚᱭᱮ ᱪᱚᱰᱚᱨᱟ ᱩᱱᱤ ᱫᱚᱭ ᱪᱚᱰᱚᱨ ᱜᱮᱭᱟ, ᱟᱨ ᱚᱠᱚᱭᱮ ᱵᱟᱠᱷᱮᱲᱟ ᱩᱱᱤ ᱫᱚ ᱚᱱᱟ ᱵᱟᱠᱷᱮᱲ ᱫᱚ ᱵᱟᱭ ᱵᱤᱠᱨᱤᱛᱤ ᱦᱚᱪᱚᱣᱟᱜ ᱜᱮᱭᱟ, ᱟᱨ ᱚᱠᱚᱭᱮ ᱟᱹᱠᱷᱨᱤᱧᱟ ᱩᱱᱤ ᱫᱚᱭ ᱟᱹᱠᱷᱨᱤᱧ ᱜᱮᱭᱟ᱾ ᱢᱟ ᱟᱫᱚ ᱛᱮᱦᱮᱧᱟᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾